ᱫᱟᱠᱟ ᱫᱚ ᱵᱟᱠᱚ ᱧᱟᱢᱮᱫ ᱛᱟᱞᱮᱭᱟ᱾ ᱱᱚᱣᱟ ᱪᱮᱫ ᱠᱟᱱᱟ? ᱟᱨ ᱪᱮᱫ ᱫᱚ ᱢᱚᱡᱽ ᱜᱮ ᱪᱮᱫ ᱠᱚ ᱠᱟᱱᱟ? ᱞᱟᱦᱟ ᱚᱠᱟᱴᱟᱜ ᱢᱟᱦᱟᱥᱚᱭ ᱛᱟᱦᱮᱸ ᱠᱟᱱ, ᱵᱚᱞᱮ ᱢᱮᱪᱚᱜ ᱢᱟᱦᱟᱥᱚᱭ, ᱠᱷᱟᱹᱞᱤ ᱦᱮᱡ ᱠᱟᱛᱮ ᱦᱟᱹᱡᱨᱤ ᱠᱟᱛᱮ ᱨᱩᱣᱟᱹᱲᱚᱜ ᱠᱟᱱ ᱛᱟᱦᱮᱸᱱ᱾ ᱛᱮᱦᱮᱧ ᱰᱷᱮᱨ ᱱᱩᱭᱴᱟᱜ ᱢᱟᱦᱟᱥᱚᱭ ᱵᱚᱞᱚ ᱠᱟᱛᱮ ᱟᱞᱮ ᱨᱮᱱ ᱜᱤᱫᱽᱨᱟᱹ ᱛᱷᱚᱲᱟ ᱜᱟᱱ ᱠᱚ ᱢᱟᱨᱥᱟᱞ ᱧᱚᱜ ᱠᱟᱱᱟ, ᱮᱠᱮᱱ ᱤᱝᱞᱤᱥ ᱛᱮ ᱵᱟᱠᱚ ᱫᱟᱲᱮᱭᱟᱜ ᱠᱟᱱ ᱛᱟᱞᱮᱭᱟ᱾ ᱡᱚᱛᱚ ᱥᱟᱵᱡᱮᱠᱴ ᱢᱚᱡᱽ ᱛᱮ ᱵᱟᱝ ᱦᱩᱭᱩᱜ ᱠᱟᱱ ᱛᱟᱠᱚᱣᱟ᱾ ᱟᱥᱟᱢᱤᱥ ᱢᱤᱰᱤᱭᱟᱢ ᱠᱟᱱᱟ ᱛᱚ᱾ ᱟᱫᱚ ᱤᱱᱟᱹ ᱤᱱᱟᱹᱜᱮ ᱟᱞᱮᱭᱟᱜ ᱡᱟᱦᱟᱱ ᱵᱷᱩᱞ, ᱱᱚᱣᱟ ᱨᱮ ᱡᱩᱫᱤᱧ ᱵᱷᱩᱞᱮᱫ ᱠᱟᱱ ᱠᱷᱟᱱ ᱨᱚᱲ ᱨᱮ, ᱢᱤᱢᱤᱫ ᱟᱹᱭᱩᱨᱤᱭᱟᱹ ᱥᱮ ᱱᱚᱰᱮᱱ ᱠᱚ ᱥᱚᱢᱟᱡᱽ ᱪᱟᱞᱟᱣ ᱠᱚ ᱴᱷᱮᱱ ᱦᱚᱸ ᱤᱠᱟᱹᱧ ᱠᱷᱚᱡᱚᱜ ᱠᱟᱱᱟ᱾ ᱟᱨ ᱚᱠᱟᱴᱟᱜ ᱢᱤᱫᱴᱮᱱ ᱦᱩᱰᱤᱧ ᱠᱷᱚᱱ ᱚᱠᱟᱴᱟᱜ ᱢᱟᱨᱥᱟᱞᱚᱜ ᱞᱟᱹᱜᱤᱫ ᱥᱠᱩᱞ ᱢᱮᱱᱟᱜ ᱛᱟᱞᱮ, ᱢᱮᱛᱟᱜ ᱢᱮ ICDS school, ᱛᱮᱦᱮᱧ ᱥᱟᱹᱨᱤᱜᱮ ᱛᱮᱦᱮᱧ ᱱᱚᱣᱟ, ᱛᱮᱦᱮᱧ ᱫᱷᱟᱹᱵᱤᱡ ᱫᱚ ᱱᱚᱣᱟ ᱫᱚ ᱜᱚᱡ ᱜᱮᱛᱟᱞᱮᱭᱟ᱾ ᱨᱚᱲ ᱞᱮᱠᱷᱟᱡ ᱜᱚᱜᱚ ᱠᱚ, ᱟᱞᱮ ᱨᱮᱱ ᱜᱤᱫᱽᱨᱟᱹ ᱥᱟᱹᱨᱤᱜᱮ LP school ᱛᱤ ᱨᱮᱠᱚ ᱦᱤᱡᱩᱜ ᱠᱟᱱ ᱛᱟᱞᱮᱭᱟ᱾ ᱟᱨ ᱩᱱ ᱨᱮᱫᱚ ᱥᱟᱹᱨᱤᱜᱮ ᱪᱮᱪᱮᱫ LP school ᱨᱮ ᱢᱟᱦᱟᱥᱚᱭ ᱜᱚᱫᱮ ᱠᱚ ᱟᱹᱰᱤ ᱦᱟᱨᱚᱱ ᱟᱨ ᱟᱹᱰᱤ ᱢᱚᱧᱡᱚᱨ ᱠᱚ ᱟᱹᱭᱠᱟᱹᱣ ᱮᱫᱟ ᱪᱮᱪᱮᱫ᱾ ᱟᱨ ᱚᱱᱟᱜᱮ ᱢᱟᱦᱟᱥᱚᱭ ᱢᱮᱱᱟ ᱡᱮ ᱠᱟᱹᱴᱤᱡ ᱥᱠᱩᱞ ᱢᱮᱱᱟᱜᱼᱟ, ᱚᱱᱟᱛᱮ ᱛᱮᱦᱮᱧ ᱫᱟᱠᱟ ᱫᱚ ᱵᱟᱞᱮ ᱮᱢᱟ ᱠᱚ ᱠᱟᱱᱟ, ᱫᱟᱠᱟ ᱫᱚ ᱵᱟᱠᱚ ᱧᱟᱢ ᱮᱫᱟ᱾ ᱪᱮᱫᱟᱜ ᱡᱮ ᱦᱟᱸᱰᱮᱱ ᱠᱚ ᱜᱤᱫᱽᱨᱟᱹ ᱱᱚᱰᱮ ᱠᱚ ᱦᱤᱡᱩᱜ ᱠᱟᱱᱛᱮ ᱦᱟᱹᱡᱨᱤ ᱢᱟᱠᱚ ᱠᱚᱢᱚᱜ ᱠᱟᱱ, ᱡᱚᱢ ᱨᱮᱢᱟ ᱠᱚ ᱰᱷᱮᱨᱚᱜ ᱠᱟᱱ᱾ ᱟᱨ ᱚᱸᱰᱮ ᱠᱷᱚᱡ ᱜᱮ ᱟᱞᱮ ᱨᱮᱱ ᱢᱟᱦᱟᱥᱚᱭ ᱦᱚᱸ ᱥᱮᱠᱮᱱᱰ ᱨᱤᱱᱤᱡ ᱢᱟᱦᱟᱥᱚᱭ ᱫᱚ ᱡᱚᱢ ᱠᱷᱚᱡ ᱜᱮ ᱪᱟᱞᱟᱜ ᱠᱟᱱ ᱛᱟᱞᱮᱭᱟ᱾ ᱟᱨ ᱚᱱᱟᱛᱮ ᱥᱟᱹᱨᱤᱜᱮ ᱵᱟᱠᱚ ᱢᱚᱡᱽ ᱛᱮᱫᱚ ᱫᱟᱠᱟ ᱠᱚᱦᱚᱸ ᱵᱟᱠᱚ ᱧᱟᱢᱮᱫ ᱛᱟᱞᱮᱭᱟ᱾ ᱟᱨ ᱠᱟᱹᱴᱤᱡ ᱥᱠᱩᱞ ᱠᱟᱱ ᱡᱩᱴ ᱨᱩᱣᱟᱹᱲᱟ, ᱱᱚᱣᱟ ᱠᱚ ᱞᱟᱹᱜᱤᱫ ᱛᱷᱚᱲᱟ ᱜᱟᱱ ᱟᱯᱮ ᱥᱟᱞᱦᱟ ᱮᱢᱟ ᱞᱮᱯᱮ, ᱱᱤᱭᱟᱹ ᱜᱮ ᱤᱧ ᱥᱮᱫ ᱠᱷᱚᱱ᱾ ᱥᱟᱹᱨᱤ ᱠᱟᱱ ᱜᱮᱭᱟ, ᱟᱹᱰᱤ ᱟᱭᱢᱟ ᱠᱟᱛᱷᱟ ᱢᱮᱱᱟᱜᱼᱟ᱾ ᱛᱮᱦᱮᱧ ᱵᱚᱱ ᱧᱮᱞ ᱞᱮᱠᱷᱟᱱ ᱥᱚᱨᱠᱟᱨᱟᱜ ᱱᱚᱰᱮ ᱛᱤᱱᱟᱹᱜ ᱢᱟᱦᱟᱥᱚᱭ ᱢᱮᱱᱟᱜ ᱠᱚ ᱛᱟᱯᱮᱭᱟ? ᱜᱤᱫᱽᱨᱟᱹ ᱛᱤᱱᱟᱹᱜ ᱢᱮᱱᱟᱜ ᱠᱚᱣᱟ ᱱᱚᱰᱮ? 72 ᱡᱚᱱ, ᱦᱮᱸ ᱥᱮ ᱵᱟᱝ? ᱥᱚᱨᱠᱟᱨᱟᱜ ᱱᱤᱭᱚᱢ ᱞᱮᱠᱟ ᱫᱚ ᱪᱮᱫ ᱞᱮᱠᱟ ᱠᱟᱱᱟ? ᱢᱤᱫᱴᱮᱱ ᱢᱟᱦᱟᱥᱚᱭ ᱮᱠᱮᱱ ᱥᱮ ᱛᱤᱱᱟᱹᱜ ᱴᱤ ᱥᱴᱩᱰᱮᱱᱴ ᱠᱚ ᱛᱟᱦᱮᱸ ᱫᱟᱲᱮᱭᱟᱜᱼᱟ? ᱮᱠᱮᱱ ᱠᱷᱩᱵ ᱵᱟᱹᱲᱛᱤ ᱡᱩᱫᱤ ᱠᱚ ᱛᱟᱦᱮᱸ ᱫᱟᱲᱮᱭᱟᱜᱼᱟ, ᱮᱠᱮᱱ 30 ᱡᱚᱱ᱾ ᱛᱚ ᱟᱨ ᱱᱚᱰᱮ ᱜᱤᱫᱽᱨᱟᱹ ᱢᱮᱱᱟᱜ ᱠᱚᱣᱟ ᱛᱤᱱᱟᱹᱜ? 72 ᱡᱚᱱ᱾ ᱱᱚᱰᱮ ᱫᱚ ᱢᱟᱦᱟᱥᱚᱭ ᱛᱚᱵᱮ ᱦᱤᱥᱟᱹᱵ ᱞᱮᱠᱟᱛᱮ ᱛᱤᱱᱟᱹᱜ ᱡᱟᱹᱨᱩᱲᱟ? ᱯᱮᱭᱟ᱾ ᱯᱮᱭᱟ ᱢᱟᱦᱟᱥᱚᱭ ᱨᱮᱭᱟᱜ ᱡᱟᱹᱨᱩᱲ ᱢᱮᱱᱟᱜᱼᱟ᱾ ᱩᱱᱟᱹᱜ ᱰᱷᱮᱨ ᱥᱟᱜᱟᱞ ᱥᱟᱜᱟᱞ ᱜᱤᱫᱽᱨᱟᱹ ᱢᱤᱫᱴᱮᱱ ᱢᱟᱦᱟᱥᱚᱭ ᱛᱮ ᱪᱤᱠᱟ ᱠᱚᱣᱟ, ᱦᱮᱸ ᱥᱮ ᱵᱟᱝ? ᱛᱮᱦᱮᱧ ᱱᱚᱣᱟ ᱞᱟᱹᱜᱤᱫ ᱛᱮ ᱟᱯᱮ ᱛᱤᱱᱟᱹᱜ ᱫᱷᱟᱣ BEO ᱯᱮ ᱧᱟᱯᱟᱢ ᱠᱮᱫᱮᱭᱟ ᱡᱮ ᱟᱞᱮ ᱫᱚ ᱱᱚᱰᱮ ᱢᱟᱦᱟᱥᱚᱭ ᱠᱚ ᱠᱚᱢ ᱜᱮᱛᱟᱞᱮᱭᱟ, ᱟᱞᱮ ᱢᱟᱦᱟᱥᱚᱭ ᱡᱟᱹᱨᱩᱲ ᱞᱮᱭᱟ? ᱡᱟᱦᱟᱸᱭ ᱚᱱᱟ ᱤᱱᱤᱥᱤᱭᱮᱴᱤᱵᱷ ᱡᱟᱦᱟᱸᱭ ᱯᱮ ᱦᱟᱛᱟᱣ ᱟᱠᱟᱫ ᱛᱟᱵᱚᱱᱟ, ᱡᱟᱦᱟᱸᱭ ᱮᱰᱩᱠᱮᱥᱚᱱ ᱵᱞᱚᱠ ᱯᱮ ᱪᱟᱞᱟᱣ ᱟᱠᱟᱱ ᱛᱟᱵᱚᱱᱟ, ᱡᱟᱦᱟᱸᱭ? ᱵᱟᱞᱮ ᱪᱟᱞᱟᱣ ᱠᱟᱱᱟ᱾ ᱴᱷᱤᱠ᱾ ᱤᱱᱟᱹ ᱛᱟᱭᱚᱢ ᱡᱟᱦᱟᱸᱭ ᱯᱮ ᱞᱟᱹᱭ ᱠᱟᱜ ᱠᱚᱣᱟ ᱡᱮ ᱟᱞᱮᱭᱟᱜ ᱥᱠᱩᱞ ᱨᱮ ᱢᱟᱦᱟᱥᱚᱭ ᱠᱟᱱᱟ ᱢᱤᱫᱴᱮᱡ ᱜᱮᱭᱟ, 72 ᱡᱚᱱ ᱜᱤᱫᱽᱨᱟᱹ ᱢᱮᱱᱟᱜ ᱠᱚ ᱛᱟᱞᱮᱭᱟ, ᱢᱟᱦᱟᱥᱚᱭ ᱫᱚ ᱠᱟᱱᱟ ᱢᱤᱫᱴᱮᱡ ᱜᱮ ᱛᱟᱞᱮᱭᱟ, ᱡᱟᱦᱟᱸᱭ ᱯᱮ ᱞᱟᱹᱭ, ᱮᱠᱫᱚᱢ ᱪᱟᱣᱞᱮ ᱦᱚᱸ ᱚᱠᱟ ᱫᱚ ᱮᱠᱫᱚᱢ ᱢᱩᱫᱤ ᱢᱩᱫᱤ ᱪᱟᱣᱞᱮ ᱠᱚ ᱮᱢᱟ ᱠᱚᱣᱟ ᱦᱟᱸᱰᱮ ᱠᱷᱚᱱ᱾ ᱚᱠᱟ ᱫᱚ ᱱᱚᱝᱠᱟ ᱦᱩᱭᱩᱜᱼᱟ, ICDS ᱨᱮ ᱚᱱᱮ ᱤᱭᱟᱹ ᱠᱚ ᱮᱢᱟ ᱠᱚ, ᱚᱱᱮ ᱦᱚᱞᱚᱝ ᱥᱮ ᱪᱮᱫ ᱠᱚ ᱮᱢᱟ ᱠᱚ, ᱚᱱᱟ ᱦᱚᱸ ᱢᱤᱫ ᱫᱤᱱ ᱫᱚ ᱠᱤᱪᱷᱩ ᱫᱚ ᱤᱧ ᱥᱟᱢᱟᱝ ᱨᱮ ᱢᱤᱫᱴᱮᱡ ᱜᱤᱫᱽᱨᱟᱹ